ᱢᱟ ᱮᱱᱠᱷᱟᱱ ᱧᱮᱞ ᱛᱟᱵᱚᱱ ᱯᱮ ᱡᱚᱛᱚ ᱜᱮ᱾ ᱱᱚᱜᱼᱚᱭ ᱱᱚᱣᱟ ᱠᱚᱫᱚ ᱠᱟᱹᱴᱤᱡ ᱫᱟᱬᱟᱱ ᱞᱟᱹᱜᱤᱫ, ᱴᱩᱨᱤᱥᱴ ᱞᱟᱹᱜᱤᱫ ᱟᱹᱰᱤ ᱱᱟᱯᱟᱭ ᱡᱟᱭᱜᱟ ᱠᱟᱱᱟ᱾ ᱟᱨ ᱱᱤᱭᱟᱹ ᱠᱚ ᱮᱨᱤᱭᱟ ᱨᱮᱫᱚ ᱢᱤᱫ ᱵᱟᱨ ᱥᱩᱴᱤᱝ ᱦᱚᱸ ᱪᱟᱞᱟᱜ ᱜᱮᱭᱟ, ᱯᱷᱤᱞᱢ ᱥᱤᱴᱤ ᱨᱮᱱᱟᱜ ᱧᱩᱛᱩᱢ ᱢᱮᱱᱛᱮ ᱦᱚᱸ ᱵᱟᱲᱟᱭ ᱧᱟᱢᱚᱜᱼᱟ᱾ ᱧᱮᱞᱮᱫ ᱠᱚᱜᱮᱭᱟ ᱯᱮ ᱚᱠᱟ ᱞᱮᱠᱟ ᱯᱷᱳᱴᱳ ᱞᱟᱹᱜᱤᱫ, ᱥᱮᱞᱯᱷᱤ ᱞᱟᱹᱜᱤᱫ ᱦᱚᱲ ᱠᱚᱠᱚ ᱛᱤᱸᱜᱩ ᱵᱟᱲᱟ ᱟᱠᱟᱱᱟ᱾ ᱱᱤᱭᱟᱹ ᱜᱮ ᱚᱱᱛᱮ ᱫᱚ ᱜᱟᱰᱟ ᱫᱟᱜ ᱠᱟᱱᱟ᱾ ᱟᱨ ᱱᱤᱭᱟᱹ ᱫᱚ ᱢᱤᱫᱴᱮᱡ ᱵᱨᱤᱡᱽ ᱠᱟᱱᱟ᱾ ᱠᱩᱲᱤ ᱠᱚ ᱠᱚᱲᱟ ᱠᱚ ᱠᱟᱡᱟᱠ ᱠᱚ ᱦᱮᱡ ᱵᱟᱲᱟ ᱟᱠᱟᱱᱟ ᱧᱮᱞ ᱠᱚ ᱞᱟᱹᱜᱤᱫ᱾ ᱵᱩᱡᱷᱟᱹᱜ ᱠᱟᱱᱟ ᱱᱤᱡᱮᱨ ᱦᱚᱸ ᱢᱤᱫᱴᱮᱡ ᱡᱤᱵᱚᱱ ᱥᱟᱛᱷᱤ ᱛᱟᱦᱮᱱ ᱠᱷᱟᱱ ᱟᱹᱰᱤ ᱱᱟᱯᱟᱭ ᱨᱮᱜᱮ ᱛᱟᱦᱮᱸ ᱠᱚᱜᱼᱟ᱾ ᱟᱫᱚ ᱪᱮᱫ ᱢᱮᱱᱟ, ᱱᱟᱥᱤᱵ ᱵᱟᱹᱲᱤᱡ, ᱪᱤᱞᱤ ᱜᱮ ᱵᱟᱠᱚ ᱯᱚᱴᱟᱜ ᱠᱟᱱᱟ᱾ ᱢᱟ ᱟᱫᱚ ᱧᱮᱞ ᱛᱟᱵᱚᱱ ᱯᱮ, ᱱᱤᱭᱟᱹ ᱠᱚᱨᱮ ᱡᱤᱨᱟᱹᱣ ᱞᱟᱹᱜᱤᱫ ᱡᱟᱭᱜᱟ ᱠᱚ ᱡᱚᱛᱚ ᱠᱚ ᱢᱮᱱᱟᱜ ᱠᱟᱜᱼᱟ᱾ ᱞᱟᱹᱴᱩ ᱞᱟᱹᱴᱩ ᱵᱤᱞᱰᱤᱝ ᱠᱚ, ᱫᱚᱞᱟᱱ ᱠᱚ ᱢᱮᱱᱟᱜ ᱟᱠᱟᱫ ᱛᱟᱵᱚᱱᱟ᱾ ᱧᱮᱞ ᱛᱟᱵᱚᱱ ᱯᱮ ᱠᱚᱲᱟ ᱠᱚ ᱥᱮ ᱠᱩᱲᱤ ᱠᱚ ᱡᱚᱛᱚ ᱠᱚᱜᱮ ᱵᱚᱭᱦᱟ ᱢᱤᱥᱨᱟ, ᱧᱮᱞᱮᱫ ᱠᱚᱣᱟ ᱯᱮ ᱚᱠᱟ ᱞᱮᱠᱟ ᱫᱟᱬᱟᱱ ᱠᱚ ᱦᱮᱡ ᱵᱟᱲᱟ ᱟᱠᱟᱱᱟ᱾ ᱟᱫᱚ ᱱᱤᱭᱟᱹ ᱠᱚ ᱫᱟᱨᱟᱭ ᱛᱮᱫᱚ ᱪᱮᱫ ᱦᱚᱸ ᱵᱟᱹᱧ ᱢᱮᱱᱮᱫ ᱠᱟᱱᱟ, ᱡᱮᱞᱮᱠᱟ ᱱᱩᱠᱩ ᱦᱚᱲ ᱠᱚ, ᱫᱤᱠᱩ ᱠᱚ ᱢᱮᱱᱟᱜ ᱠᱟᱜ ᱠᱚᱣᱟ, ᱡᱚᱛᱚ ᱠᱚ ᱵᱟᱨᱦᱮ ᱫᱤᱥᱚᱢ ᱥᱮ ᱡᱟᱦᱟᱸ ᱨᱮᱜᱮ ᱠᱚ ᱫᱟᱬᱟᱱ ᱠᱟᱱᱟ, ᱢᱚᱡᱽ ᱢᱚᱡᱽ ᱡᱟᱭᱜᱟ ᱠᱚ ᱴᱨᱟᱵᱷᱮᱞᱮᱫ ᱠᱟᱱᱟ, ᱴᱩᱨᱤᱥᱴ ᱮᱫ ᱠᱟᱱᱟ, ᱥᱮ ᱯᱟᱨᱠ ᱠᱚ ᱫᱟᱬᱟᱱ ᱠᱟᱱᱟ᱾ ᱟᱵᱚ ᱦᱚᱸ ᱡᱟᱛᱮ ᱢᱤᱫ ᱵᱟᱨ ᱚᱱᱠᱟ ᱜᱮ ᱟᱹᱠᱤᱞ ᱢᱟᱨᱥᱟᱞ ᱦᱟᱢᱮᱴ ᱠᱟᱛᱮ ᱡᱟᱛᱮ ᱵᱟᱨᱦᱮ ᱫᱤᱥᱚᱢ ᱥᱮ ᱡᱟᱦᱟᱸ ᱨᱮᱜᱮ ᱯᱟᱨᱠ ᱥᱮ ᱚᱱᱠᱟ ᱴᱩᱨᱤᱥᱴ ᱵᱚᱱ ᱫᱟᱬᱟᱱ ᱥᱮ ᱦᱚᱞᱤᱰᱮᱡᱽ ᱞᱟᱹᱜᱤᱫ, ᱱᱤᱭᱟᱹ ᱜᱮ ᱡᱚᱛᱚ ᱦᱚᱲ ᱴᱷᱮᱱ ᱱᱮᱦᱚᱨ ᱛᱟᱦᱮᱸᱭᱮᱱᱟ᱾ ᱱᱚᱣᱟ ᱫᱚ ᱮᱛᱚᱦᱚᱵ ᱠᱟᱱᱟ, ᱟᱨᱦᱚᱸ ᱠᱟᱹᱴᱤᱡ ᱧᱮᱞ ᱦᱚᱪᱚ ᱵᱚᱱᱟ ᱢᱟᱲᱟᱝ ᱪᱟᱞᱟᱣ ᱠᱟᱛᱮ ᱪᱟᱞᱟᱣ ᱠᱟᱛᱮ᱾ ᱢᱟ ᱟᱫᱚ ᱦᱚᱸᱜᱼᱚᱭ ᱱᱚᱰᱮ ᱠᱷᱚᱱ ᱮᱛᱚᱦᱚᱵ ᱠᱮᱫ ᱛᱟᱵᱚᱱᱟ᱾ ᱟᱫᱚ ᱧᱮᱞ ᱤᱫᱤᱭ ᱯᱮ ᱠᱟᱹᱴᱤᱡ, ᱡᱮᱞᱮᱠᱟ ᱫᱟᱜ ᱨᱮ ᱦᱟᱹᱠᱩ ᱠᱚᱠᱚ ᱯᱟᱭᱨᱟᱜ ᱠᱟᱱᱟ᱾ ᱟᱯᱮ ᱫᱚ ᱵᱟᱯᱮ ᱧᱮᱞ ᱧᱟᱢᱮᱫ ᱠᱚᱣᱟ, ᱢᱮᱱᱠᱷᱟᱱ ᱫᱚ ᱧᱮᱞ ᱧᱟᱢᱮᱫ ᱠᱚᱣᱟ᱾ ᱚᱱᱮ ᱚᱱᱠᱟ ᱞᱟᱹᱴᱩ ᱞᱟᱹᱴᱩ ᱦᱟᱹᱠᱩ ᱢᱮᱱᱟᱜ ᱠᱟᱜ ᱠᱚᱣᱟ᱾ ᱡᱟᱛᱮ ᱱᱚᱣᱟ ᱠᱚᱨᱮ ᱵᱚᱱ ᱫᱟᱬᱟᱱ ᱵᱚᱱ ᱦᱤᱡᱩᱜ ᱢᱟ ᱟᱨ ᱵᱚᱱ ᱱᱚᱣᱟ ᱠᱚ ᱡᱟᱭᱜᱟ ᱨᱮᱱᱟᱜ ᱵᱮᱥᱤ ᱛᱮ ᱢᱚᱡᱟ ᱵᱚᱱ ᱢᱟᱨᱟᱣ ᱤᱫᱤ ᱡᱚᱛᱚ ᱦᱚᱲ ᱜᱮ᱾ ᱚᱱᱮ ᱚᱱᱠᱟ ᱜᱮ ᱯᱮ ᱧᱮᱞᱮᱫ ᱠᱚᱣᱟ ᱦᱚᱲ ᱠᱚ ᱪᱮᱫ ᱞᱮᱠᱟ, ᱚᱠᱟ ᱞᱮᱠᱟ ᱢᱚᱡᱟ ᱡᱮ ᱨᱟᱹᱥᱠᱟᱹ ᱵᱩᱡᱷᱟᱹᱜ ᱠᱟᱱᱟ ᱛᱮᱦᱮᱧᱟᱜ ᱫᱤᱱ ᱞᱮᱠᱟᱛᱮ᱾ ᱟᱯᱮ ᱦᱚᱸ ᱱᱚᱣᱟ ᱨᱮᱱᱟᱜ ᱢᱚᱡᱟ ᱦᱟᱛᱟᱣ ᱛᱟᱵᱚᱱ ᱯᱮ᱾ ᱚᱱᱮ ᱚᱱᱠᱟ᱾ ᱟᱨ ᱦᱚᱸ ᱠᱩᱠᱢᱩ ᱛᱮᱧ ᱦᱮᱡ ᱞᱮᱱᱟ ᱚᱱᱟ ᱡᱟᱭᱜᱟ, ᱟᱨ ᱛᱮᱦᱮᱧ ᱦᱟᱹᱠᱤᱠᱟᱛ ᱨᱮᱧ ᱧᱮᱞ ᱠᱮᱫᱟ ᱢᱮᱱᱛᱮ ᱡᱚᱛᱚ ᱦᱚᱲᱤᱧ ᱥᱚᱫᱚᱨ ᱫᱟᱲᱮᱭᱟᱜ ᱯᱮᱭᱟ ᱢᱮᱱᱛᱮ ᱱᱚᱣᱟ ᱡᱟᱭᱜᱟᱧ ᱧᱮᱞ ᱮᱫᱟ᱾ ᱡᱮ ᱠᱩᱠᱢᱩ ᱛᱮ ᱤᱧ ᱦᱚᱧ ᱢᱮᱱ ᱞᱮᱫᱟ ᱡᱮ ᱱᱚᱝᱠᱟᱱ ᱡᱟᱭᱜᱟᱧ ᱫᱟᱬᱟ ᱟᱹᱜᱩᱭᱟ, ᱢᱮᱱᱠᱷᱟᱱ ᱛᱮᱦᱮᱧ ᱫᱟᱬᱟ ᱟᱹᱜᱩ ᱠᱮᱫᱟ ᱥᱟᱹᱨᱤᱭᱟᱜ ᱜᱮ᱾ ᱟᱫᱚ ᱱᱤᱭᱟᱹ ᱠᱚ ᱡᱟᱭᱜᱟ ᱧᱮᱞ ᱠᱟᱛᱮ ᱟᱯᱮ ᱦᱚᱸ ᱨᱟᱹᱥᱠᱟᱹᱧ ᱵᱩᱡᱷᱟᱹᱣ ᱦᱚᱪᱚᱭ ᱯᱮ, ᱡᱮ ᱱᱚᱣᱟ ᱨᱮᱱᱟᱜ ᱨᱟᱹᱥᱠᱟᱹ ᱦᱟᱛᱟᱣ ᱯᱮ, ᱢᱚᱡᱟ ᱦᱟᱛᱟᱣ ᱯᱮ᱾ ᱡᱟᱛᱮ ᱡᱚᱛᱚ ᱦᱚᱲ ᱜᱮᱵᱚᱱ ᱧᱮᱞ ᱡᱮᱢᱚᱱ᱾ ᱢᱟ ᱟᱫᱚ ᱢᱤᱫ ᱫᱤᱱ ᱜᱟᱱ ᱫᱚ ᱦᱤᱡᱩᱜ ᱛᱟᱵᱚᱱ ᱯᱮ ᱥᱚᱢᱚᱭ ᱧᱟᱢ ᱠᱟᱛᱮ᱾ ᱦᱮᱸ᱾ ᱤᱱᱟᱹᱜᱤᱧ ᱢᱮᱱᱫᱟ, ᱡᱟᱦᱟᱱᱟᱜ ᱫᱚ ᱵᱟᱹᱧ ᱢᱮᱱᱫᱟ᱾ ᱥᱚᱢᱚᱭ ᱧᱟᱢ ᱠᱟᱛᱮ ᱢᱤᱫ ᱫᱤᱱ ᱦᱤᱡᱩᱜ ᱛᱟᱵᱚᱱ ᱯᱮ, ᱢᱤᱫ ᱫᱤᱱ ᱜᱟᱱ ᱫᱟᱬᱟ ᱵᱟᱲᱟ᱾